ᱫᱤᱱ ᱵᱟᱨ ᱪᱷᱟᱹᱯᱟᱹᱨᱤ, ᱪᱷᱟᱹᱯᱟᱹᱨᱤ, ᱪᱷᱟᱹᱯᱟᱹᱨᱤ᱾ ᱤᱧ ᱡᱮ ᱱᱤᱭᱟᱹ ᱪᱷᱟᱹᱯᱟᱹᱨᱤ ᱛᱟᱦᱮᱸ ᱠᱟᱹᱱᱟᱹᱧ, ᱪᱷᱟᱹᱯᱟᱹᱨᱤ ᱫᱚ ᱵᱟᱝ, ᱵᱟᱨᱭᱟ ᱯᱮᱭᱟ ᱡᱟᱭᱜᱟ ᱪᱟᱞᱟᱜ ᱠᱟᱹᱱᱟᱹᱧ, ᱚᱱᱟ ᱛᱮᱜᱮ ᱵᱤᱥᱟᱞ ᱯᱷᱮᱢᱟᱥ ᱠᱟᱹᱱᱟᱹᱧ᱾ ᱛᱟᱦᱞᱮ ᱱᱤᱛᱚᱜ ᱫᱚ ᱤᱧ ᱚᱠᱟ ᱨᱮᱱᱟᱜ ᱡᱟᱭᱜᱟ ᱚᱠᱟᱨᱤᱧ ᱪᱟᱞᱟᱜᱼᱟ? ᱟᱯᱮ ᱫᱤᱱ ᱵᱟᱨ ᱨᱳᱥᱴ ᱞᱟᱜᱟ ᱠᱚᱜ ᱜᱮᱭᱟ ᱯᱮ᱾ ᱟᱯᱮ ᱚᱠᱟ ᱨᱮᱱᱟᱜ ᱚᱠᱟᱛ ᱛᱟᱯᱮ ᱚᱸᱰᱮ ᱜᱮ ᱢᱮᱱᱟᱜ ᱯᱮᱭᱟ, ᱚᱱᱟ ᱚᱠᱟᱛ ᱠᱷᱚᱱᱟᱜ ᱫᱚ ᱪᱮᱛᱟᱱ ᱵᱟᱯᱮ ᱨᱟᱠᱟᱵ ᱫᱟᱲᱮᱭᱟᱜᱼᱟ᱾ ᱪᱮᱫ ᱱᱟᱦᱟᱜ ᱟᱢ ᱫᱚ ᱪᱮᱫ ᱚᱠᱟᱛ ᱨᱮᱭᱟᱜ ᱮᱢ ᱠᱟᱛᱷᱟᱭᱮᱫᱟ? ᱟᱞᱮᱭᱟᱜ ᱚᱠᱟᱛ ᱟᱨ ᱟᱢᱟᱜ ᱚᱠᱟᱛ ᱨᱮ ᱵᱚᱦᱩᱛ ᱛᱚᱯᱷᱟᱛ ᱦᱮᱱᱟᱜᱼᱟ, ᱵᱩᱡᱽ ᱠᱮᱫᱟᱢ? ᱡᱟᱦᱟᱸᱭ ᱯᱟᱹᱣᱨᱟᱹ ᱦᱟᱺᱰᱤ ᱧᱩ ᱠᱟᱛᱮ ᱜᱟᱡᱟᱲ ᱠᱚᱨᱮ ᱜᱤᱛᱤᱡ ᱵᱟᱲᱟᱭᱟ, ᱞᱤᱸᱰᱷᱤ ᱦᱚᱴᱟᱜ ᱟᱛᱮ, ᱩᱱᱤᱭᱟᱜ ᱫᱚ ᱠᱳᱱᱳ ᱚᱠᱟᱛ ᱵᱟᱝ ᱛᱟᱦᱮᱱ ᱛᱟᱭᱟ᱾ ᱵᱚᱞᱮᱱ ᱠᱤ? ᱯᱟᱹᱣᱨᱟᱹ ᱧᱩ ᱠᱟᱛᱮ ᱦᱟᱸᱰᱮ ᱱᱟᱰᱮ ᱞᱤᱸᱰᱷᱤ ᱦᱚᱴᱟᱜ ᱠᱟᱛᱮ ᱮᱢ ᱜᱤᱛᱤᱡ ᱵᱟᱲᱟᱭ ᱠᱟᱱ ᱛᱟᱦᱮᱱᱟ, ᱟᱨ ᱟᱢ ᱦᱚᱸᱞᱮ ᱢᱮᱛᱟᱭ ᱠᱟᱱᱟ, "ᱚᱠᱟᱛ ᱪᱮᱫ ᱛᱟᱯᱮ? ᱟᱢᱟᱜ ᱟᱜᱮ ᱚᱠᱟᱛ ᱧᱮᱞ ᱛᱟᱢ, ᱢᱤᱫᱴᱮᱡ ᱵᱷᱤᱰᱤᱭᱳ ᱡᱩᱛ ᱠᱮᱫ ᱛᱟᱢᱟ, ᱚᱱᱟᱛᱮ ᱪᱮᱫ ᱮᱢ ᱵᱷᱟᱭᱨᱟᱞ ᱮᱱᱟ?" ᱮᱠᱫᱚᱢ ᱟᱢ ᱫᱚ ᱦᱚᱲ ᱢᱮᱛᱟ ᱠᱚ ᱠᱟᱱᱟ, "ᱟᱢᱟᱜ ᱫᱚ ᱪᱮᱫ ᱚᱠᱟᱛ? ᱟᱜᱮ ᱟᱢᱟᱜ ᱚᱠᱟᱛ ᱧᱮᱞ ᱞᱟᱦᱟᱭ ᱢᱮ, ᱟᱢᱟᱜ ᱚᱠᱟᱛ ᱪᱮᱫ ᱠᱟᱱᱟ?" ᱢᱤᱫᱴᱮᱡ ᱮᱞᱵᱟᱢ ᱡᱩᱛ ᱠᱟᱛᱮ ᱫᱚ ᱚᱠᱚᱭ ᱚᱠᱟᱛ ᱫᱚ ᱵᱟᱝ ᱰᱷᱮᱨᱚᱜ ᱛᱟᱭ ᱛᱟᱦᱮᱱᱟ᱾ ᱵᱩᱡᱽ ᱠᱮᱫᱟᱢ ᱡᱮ ᱦᱚᱲᱮᱢ ᱤᱭᱟᱹᱭᱮᱫ ᱠᱚᱣᱟ, ᱱᱤᱱᱫᱟᱭᱮᱫ ᱠᱚᱣᱟ᱾ ᱟᱢ ᱞᱤᱸᱰᱷᱤ ᱦᱚᱴᱟᱜ ᱠᱟᱛᱮᱢ ᱜᱤᱛᱤᱡ ᱵᱟᱲᱟᱭ ᱠᱟᱱ ᱛᱟᱦᱮᱱ ᱯᱟᱹᱣᱨᱟᱹ ᱧᱩ ᱠᱟᱛᱮ, ᱛᱚᱠᱷᱚᱱ ᱫᱚ ᱢᱚᱡᱽ ᱜᱮ ᱵᱟᱝ? ᱛᱚᱠᱷᱚᱱ ᱫᱚ ᱚᱠᱟᱛ ᱫᱚ ᱚᱠᱟᱛᱮ ᱪᱟᱞᱟᱣ ᱞᱮᱱ ᱛᱟᱢᱟ? ᱟᱢᱟᱜ ᱟᱜᱮ ᱚᱠᱟᱛ ᱧᱮᱞ ᱞᱟᱦᱟᱭ ᱛᱟᱢ᱾ নিঃসন্দেহে তুই ঠিক কথা বলেছিস। ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧᱟ᱾ ᱛᱚ ᱪᱚᱞᱚ ᱟᱨ ᱵᱮᱥᱤ ᱡᱷᱟᱲᱯᱟ ᱠᱚᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱟᱹᱜᱤᱫ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮ ᱦᱩᱭᱩᱜᱼᱟ, ᱪᱮᱫᱟᱜ ᱥᱮ ᱛᱮᱦᱮᱧ ᱫᱚ ᱪᱷᱟᱹᱯᱲᱤ ᱠᱚᱨᱮᱧ ᱨᱳᱥᱴ ᱛᱟᱵᱚᱱᱟ᱾ ᱱᱤᱝᱠᱟᱱ ᱦᱚᱲ ᱜᱮ ᱢᱮᱛᱟ ᱠᱚᱣᱟ, ᱡᱟᱦᱟᱸᱭ ᱜᱮᱢ ᱨᱳᱥᱴᱮᱭᱟ ᱩᱱᱤ ᱜᱮ ᱢᱮᱱᱟ ᱟᱯᱮᱭᱟᱜ ᱫᱚ ᱚᱠᱟᱛ ᱪᱮᱫ, ᱟᱢᱟᱜ ᱫᱚ ᱟᱯᱮᱭᱟᱜ ᱫᱚ ᱚᱠᱟᱛ ᱪᱮᱫ᱾ ᱤᱧ ᱛᱮᱦᱮᱧ ᱩᱫᱩᱜ ᱟᱭᱟ ᱡᱮ ᱟᱢᱟᱜ ᱚᱠᱟᱛ ᱪᱮᱫ ᱠᱟᱱᱟ᱾ ᱛᱚ ᱪᱚᱞᱚ ᱟᱨ ᱵᱮᱥᱤ ᱵᱟᱝ ᱡᱷᱟᱲᱯᱟ ᱠᱚᱢ ᱠᱟᱛᱮ ᱵᱷᱤᱰᱤᱭᱳ ᱥᱩᱨᱩ ᱞᱟᱹᱜᱤᱫ᱾ ᱳᱠᱮ᱾ ᱛᱟᱦᱞᱮ ᱱᱤᱛᱚᱜ ᱫᱚ ᱤᱧ ᱚᱠᱟ ᱨᱮᱱᱟᱜ ᱡᱟᱭᱜᱟ ᱚᱠᱟᱨᱤᱧ ᱪᱟᱞᱟᱜᱼᱟ? ᱟᱯᱮ ᱫᱤᱱ ᱵᱟᱨ ᱨᱳᱥᱴ ᱞᱟᱜᱟ ᱠᱚᱜ ᱜᱮᱭᱟ ᱯᱮ᱾ ᱟᱯᱮ ᱚᱠᱟ ᱨᱮᱱᱟᱜ ᱚᱠᱟᱛ ᱛᱟᱯᱮ ᱚᱸᱰᱮ ᱜᱮ ᱢᱮᱱᱟᱜ ᱯᱮᱭᱟ, ᱚᱱᱟ ᱚᱠᱟᱛ ᱠᱷᱚᱱᱟᱜ ᱫᱚ ᱪᱮᱛᱟᱱ ᱵᱟᱯᱮ ᱨᱟᱠᱟᱵ ᱫᱟᱲᱮᱭᱟᱜᱼᱟ᱾ ᱤᱧᱟᱹᱜ ᱚᱠᱟᱛ ᱧᱮᱞ ᱯᱮ ᱟᱨ ᱟᱯᱮᱭᱟᱜ ᱚᱠᱟᱛ᱾ ᱛᱮᱦᱮᱧ ᱠᱷᱚᱱ ᱡᱩᱫᱤ ᱟᱨᱚ ᱨᱳᱥᱴ ᱧᱮᱞ ᱠᱚᱣᱟ, ᱚᱲᱟᱜ ᱪᱟᱞᱟᱜ ᱠᱟᱛᱮ ᱟᱜᱮ ᱟᱢᱟᱜ ᱚᱠᱟᱛ ᱧᱮᱞ ᱞᱟᱦᱟᱭ ᱢᱮ ᱱᱟ, ᱵᱚᱨᱚ ᱵᱟᱹᱪᱠᱟᱹᱨ᱾ ᱟᱢ ᱞᱮᱠᱟ ᱫᱚ ᱟᱞᱮ ᱫᱚ ᱯᱟᱹᱣᱨᱟᱹ ᱦᱟᱺᱰᱤ ᱧᱩ ᱠᱟᱛᱮ ᱫᱚ ᱦᱟᱱᱟ ᱜᱟᱡᱟᱲ ᱠᱚᱨᱮ ᱱᱤᱸᱰᱷᱤ ᱚᱴᱟᱜ ᱛᱮᱫᱚ ᱵᱟᱞᱮ ᱜᱤᱛᱤᱡ ᱵᱟᱲᱟᱭ ᱠᱟᱱᱟ ᱡᱮ ᱟᱞᱮᱭᱟᱜ ᱤᱭᱟᱹ ᱚᱠᱟᱛ ᱪᱟᱞᱟᱜᱼᱟ᱾ ᱟᱢᱟᱜ ᱚᱠᱟᱛ ᱪᱟᱞᱟᱣ ᱟᱠᱟᱱ ᱛᱟᱢᱟ᱾ ᱱᱤᱸᱰᱷᱤ ᱚᱴᱟᱜ ᱛᱮ ᱮᱢ ᱜᱤᱛᱤᱡ ᱵᱟᱲᱟᱣ ᱠᱟᱱᱟ ᱤᱭᱟᱹ ᱨᱮ, ᱜᱟᱡᱟᱲ ᱨᱮ, ᱚᱱᱟ ᱠᱚ ᱤᱭᱟᱹ ᱵᱷᱤᱰᱤᱭᱳ ᱟᱠᱟᱫ ᱢᱮᱛᱮ ᱚᱱᱟᱜᱮᱢ ᱵᱷᱟᱭᱨᱟᱞ ᱟᱠᱟᱱ ᱛᱮ ᱥᱮᱨᱮᱧ ᱨᱮᱠᱚ ᱦᱟᱛᱟᱣ ᱠᱮᱫ ᱢᱮᱭᱟ᱾ ᱟᱨ ᱱᱤᱛᱚᱜ ᱫᱚ ᱚᱱᱟ ᱤᱭᱟᱹ ᱛᱮ ᱢᱮᱱᱛᱮ ᱠᱷᱩᱵ ᱤᱧ ᱤᱭᱟᱹ ᱯᱷᱮᱢᱟᱥ ᱮᱱᱟ ᱵᱟᱝ? ᱡᱟᱦᱟᱸᱭ ᱢᱮᱱᱟᱠᱚ ᱵᱟᱝ, ᱡᱟᱦᱟᱸᱭ ᱩᱯᱚᱨ ᱪᱮᱛᱟᱱ ᱨᱮ ᱨᱟᱠᱟᱵ ᱠᱷᱟᱡ ᱫᱚ ᱡᱟᱸᱜᱟ ᱫᱚ ᱚᱛ ᱨᱮᱫᱚ ᱫᱚᱦᱚ ᱠᱟᱛᱟᱢ ᱜᱮᱭᱟ, ᱵᱟᱠᱷᱟᱡ ᱮᱢᱚᱱᱮᱢ ᱧᱩᱨᱩᱜᱼᱟ ᱵᱟᱝ, ᱚᱠᱚᱭ ᱜᱮ ᱚᱱᱟ ᱢᱮᱫᱦᱟ ᱵᱟᱢ ᱩᱫᱩᱜ ᱫᱟᱲᱮᱭᱟᱠᱚᱣᱟ᱾ ᱵᱩᱡᱽ ᱠᱮᱫᱟ? ᱱᱚᱣᱟ ᱠᱟᱛᱷᱟ ᱫᱚ ᱫᱤᱥᱟᱹ ᱫᱚᱦᱚ ᱠᱟᱜ᱾ ᱱᱟᱥᱮᱱᱟᱜ ᱪᱮᱫ ᱮᱢ ᱵᱷᱟᱭᱨᱟᱞ ᱮᱱᱟ, ᱮᱠᱫᱚᱢ ᱟᱢᱟᱜ ᱮᱴᱤᱴᱤᱭᱩᱰ ᱜᱮ ᱵᱚᱫᱚᱞᱮᱱ ᱛᱟᱢᱟ᱾ ᱱᱤᱨᱞᱚᱡᱽᱡᱚ ᱜᱮ ᱱᱮᱜ ᱮᱢ᱾ तुम्हें शर्म है कुछ? ᱫᱤᱱ ᱵᱟᱨ ᱪᱷᱟᱹᱯᱟᱹᱨᱤ, ᱪᱷᱟᱹᱯᱟᱹᱨᱤ, ᱪᱷᱟᱹᱯᱟᱹᱨᱤ᱾ ᱪᱮᱫ ᱱᱟ, ᱡᱟᱦᱟᱸᱭ ᱪᱷᱟᱹᱯᱨᱤ ᱜᱤᱨᱤ ᱠᱚᱨᱟᱣᱟ, ᱪᱷᱟᱹᱯᱨᱤ ᱪᱷᱟᱹᱯᱨᱤ ᱵᱷᱤᱰᱤᱭᱳᱭ ᱡᱩᱛᱟ, ᱩᱱᱤ ᱫᱚ ᱪᱷᱟᱹᱯᱨᱤ ᱵᱟᱠᱷᱟᱡ ᱫᱚ ᱪᱤᱞᱤ ᱞᱮ ᱢᱮᱛᱟᱭᱟ? ᱢᱟᱥᱮ ᱞᱟᱹᱭ ᱢᱮ᱾ ᱟᱢ ᱫᱚ ᱚᱠᱟᱴᱷᱮᱡ ᱚᱥᱩᱵᱤᱫᱷᱟᱢ ᱟᱹᱭᱠᱟᱹᱣ ᱮᱫᱟ? ᱟᱢᱟᱜ ᱚᱱᱟ ᱤᱱᱥᱴᱟᱜᱨᱟᱢ ᱟᱭᱰᱤ ᱨᱮᱭᱟᱜ ᱧᱩᱛᱩᱢ ᱵᱷᱚᱫᱨᱚ ᱪᱷᱟᱹᱯᱨᱤ᱾ ᱢᱟ, ᱟᱢ ᱜᱮᱢ ᱫᱚᱦᱚ ᱟᱠᱟᱫᱟ ᱵᱷᱚᱫᱨᱚ ᱪᱷᱟᱹᱯᱨᱤ᱾ ᱟᱞᱮ ᱠᱤᱞᱮ ᱫᱚᱦᱚ ᱟᱠᱟᱫᱟ ᱟᱢᱟᱜ ᱟᱭᱰᱤ ᱨᱮᱭᱟᱜ ᱧᱩᱛᱩᱢ ᱵᱷᱚᱫᱨᱚ ᱪᱷᱟᱹᱯᱨᱤ? ᱢᱟᱥᱮ ᱞᱟᱹᱭ ᱢᱮ ᱚᱱᱟ᱾ ᱟᱢ ᱜᱮᱢ ᱫᱚᱦᱚ ᱠᱟᱫᱟ ᱵᱷᱚᱫᱨᱚ ᱪᱷᱟᱹᱯᱨᱤ᱾ ᱟᱨ ᱱᱟᱛᱮ ᱡᱚᱠᱷᱚᱱ ᱠᱚ ᱨᱳᱥᱴ ᱤᱭᱟᱹᱭᱮᱫ ᱢᱮᱭᱟ, ᱨᱳᱥᱴᱮᱫ ᱢᱮᱭᱟ ᱠᱚ, ᱪᱷᱟᱹᱯᱨᱤ ᱪᱷᱟᱹᱯᱨᱤ ᱠᱚ ᱢᱮᱛᱟᱢ ᱠᱟᱱᱟ, ᱛᱚᱠᱷᱚᱱ ᱫᱚᱢ ᱡᱚᱞᱟᱜ ᱠᱟᱱᱟ᱾ ᱪᱮᱫ ᱫᱚᱨᱠᱟᱨ ᱟᱭᱰᱤ ᱨᱮᱭᱟᱜ ᱧᱩᱛᱩᱢ ᱵᱷᱚᱫᱨᱚ ᱪᱷᱟᱹᱯᱨᱤ? ᱠᱳᱱᱳ ᱡᱟᱦᱟᱸ ᱟᱢᱟᱜ ᱧᱩᱛᱩᱢ ᱠᱟᱱ ᱛᱟᱢᱟ, ᱚᱱᱟ ᱜᱮᱢ ᱫᱚᱦᱚ ᱠᱮᱭᱟ ᱥᱮ, ᱮᱸᱰᱮᱠᱷᱟᱱ ᱚᱠᱚᱭ ᱵᱟᱝ ᱠᱚ ᱢᱮᱱ ᱠᱮᱭᱟ ᱡᱮ ᱟᱢ ᱫᱚ ᱵᱷᱚᱫᱨᱚ ᱪᱷᱟᱹᱯᱨᱤ, ᱫᱷᱚᱫᱨᱚ ᱪᱷᱟᱹᱯᱨᱤ᱾ ᱟᱢ ᱜᱮ ᱱᱚᱛᱮᱢ ᱫᱚᱦᱚ ᱠᱟᱫᱟ ᱵᱷᱚᱫᱨᱚ ᱪᱷᱟᱹᱯᱨᱤ, ᱟᱨ ᱱᱚᱛᱮ ᱦᱚᱲ ᱠᱚ ᱨᱳᱥᱴ ᱢᱮ ᱠᱷᱟᱡ, ᱵᱷᱚᱫᱨᱚ ᱪᱷᱟᱹᱯᱨᱤ ᱠᱚ ᱢᱮᱛᱟᱢ ᱠᱷᱟᱡ ᱫᱚ ᱫᱚᱢᱮᱢ ᱨᱟᱸᱜᱟᱜᱼᱟ᱾ কি মানুষ রে বাবা, ছি! ᱡᱟᱦᱟᱸ ᱠᱚ ᱢᱮᱛᱟᱜᱼᱟ ᱯᱟᱯᱟ ᱠᱤ ᱯᱟᱨᱤ ᱵᱷᱚᱫᱨᱚ ᱪᱷᱟᱯᱨᱤ ᱩᱰᱩᱠ ᱮᱱᱟᱭ ᱮᱵᱟᱨ ᱥᱮᱴᱤᱝ ᱞᱟᱹᱜᱤᱫ᱾ ᱵᱟᱦ, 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 ᱵᱟᱦ᱾ ᱟᱹᱰᱤ ᱰᱷᱤᱢᱱᱤ ᱚᱨᱚᱛ ᱛᱚ ᱟᱢ ᱫᱚ ᱱᱟ᱾ ᱟᱢ ᱱᱤᱡᱮ ᱱᱤᱡᱮ ᱜᱮ ᱵᱷᱚᱫᱨᱚ ᱪᱷᱟᱹᱯᱨᱤᱢ ᱤᱭᱟᱹᱭᱮᱫᱟ, ᱢᱮᱱᱚᱜ ᱠᱟᱱᱟᱢ, ᱱᱤᱡᱮ ᱱᱤᱡᱮ ᱜᱮ ᱵᱷᱚᱫᱨᱚ ᱪᱷᱟᱹᱯᱨᱤ, ᱪᱷᱟᱹᱯᱨᱤ, ᱪᱷᱟᱹᱯᱨᱤᱢ ᱢᱮᱱᱚᱜ ᱠᱟᱱᱟ, ᱛᱚᱠᱷᱚᱱ ᱫᱚ ᱴᱷᱤᱠ ᱜᱮ᱾ ᱟᱨ ᱡᱚᱠᱷᱚᱱ ᱟᱞᱮ ᱨᱳᱥᱴᱟᱨ ᱠᱚ ᱡᱚᱠᱷᱚᱱ ᱪᱷᱟᱹᱯᱨᱤ ᱞᱮ ᱢᱮᱛᱟᱢᱟ, ᱛᱚᱠᱷᱚᱱ ᱫᱚ ᱱᱤᱰᱷᱤ ᱠᱷᱚᱡ ᱜᱟᱨᱟᱝ ᱫᱟᱜ ᱡᱚᱨᱚᱜ ᱠᱟᱱ ᱛᱟᱢᱟ᱾ ᱵᱟ, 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 ᱟᱹᱰᱤ ᱰᱷᱮᱝᱱᱟ ᱢᱚᱛᱚ᱾ ᱱᱤᱡᱮ ᱱᱤᱡᱮ ᱡᱩᱫᱤ ᱫᱚ ᱪᱷᱟᱹᱯᱨᱤᱢ ᱢᱮᱱ ᱫᱟᱲᱮᱭᱟᱜᱼᱟ, ᱛᱚᱠᱷᱚᱱ ᱫᱚ ᱴᱷᱤᱠ ᱜᱮ᱾ ᱟᱨ ᱡᱚᱠᱷᱚᱱ ᱨᱳᱥᱴᱟᱨ ᱜᱮ ᱡᱚᱠᱷᱚᱱ ᱟᱢ ᱪᱷᱟᱹᱯᱨᱤ ᱠᱚ ᱢᱮᱛᱟᱢᱟ, ᱛᱚᱠᱷᱚᱱ ᱰᱮᱠᱮ ᱫᱚ ᱡᱮᱢᱚᱱ ᱰᱮᱠᱮ ᱨᱮ ᱚᱠᱚᱭ ᱵᱩᱞᱩᱝ ᱢᱟᱹᱨᱤᱪ ᱠᱚ ᱴᱷᱚᱡᱼᱟ ᱢᱮ ᱞᱮᱠᱟᱢ ᱟᱹᱭᱠᱟᱹᱣᱟ᱾ ᱱᱤᱨᱞᱚᱡᱽᱡᱚ ᱜᱮ ᱱᱮᱜ ᱮ᱾ ᱪᱮᱫ ᱭᱟ, ᱥᱩᱭᱚᱨᱮᱨ ᱵᱟᱪᱪᱟ ᱠᱚ ᱵᱟᱯᱮ ᱥᱩᱫᱷᱨᱚᱜ ᱜᱮᱭᱟ, ᱦᱮᱸ? ᱫᱤᱱ ᱵᱷᱟᱨ ᱨᱳᱥᱴ ᱞᱟᱜᱟ ᱠᱚᱣᱟ ᱯᱮ, ᱨᱳᱥᱴ᱾ ᱪᱮᱫ ᱤᱧᱟᱹᱜ ᱫᱚ ᱥᱩᱠ ᱵᱟᱯᱮ ᱧᱮᱞ ᱥᱟᱦᱟᱣ ᱫᱟᱲᱮᱭᱟᱜ ᱠᱟᱱᱟ? ᱟᱢᱟᱜ ᱩᱱᱟᱹᱜ ᱫᱚ ᱟᱞᱮ ᱦᱚᱸ ᱤᱭᱟᱹ ᱫᱚ ᱠᱟᱹᱢᱤ ᱡᱮᱢᱚᱱ ᱵᱟᱹᱱᱩᱜ ᱛᱟᱞᱮ ᱡᱮ ᱟᱢᱟᱜ ᱤᱭᱟᱹ, ᱟᱢᱟᱜ ᱯᱮᱪᱷᱚᱱ ᱨᱮᱞᱮ ᱞᱟᱜᱟᱣ ᱵᱟᱲᱟᱜᱼᱟ᱾ ᱟᱢ ᱟᱢᱟᱜ ᱤᱭᱟᱹ, ᱚᱱᱟ ᱡᱟᱦᱟᱸ ᱵᱷᱟᱹᱞᱤᱢ ᱠᱟᱹᱢᱤᱭᱮᱫᱟ, ᱚᱱᱟ ᱧᱮᱞ ᱛᱮᱫᱚ ᱟᱞᱮ ᱫᱚ ᱵᱟᱞᱮ ᱡᱚᱞᱟᱜ ᱠᱟᱱᱟ᱾ ᱟᱢ ᱚᱱᱟ ᱱᱮᱝᱴᱤ ᱜᱤᱨᱤᱢ ᱠᱚᱨᱟᱣ ᱮᱫᱟ, ᱚᱱᱟ ᱞᱟᱹᱜᱤᱫ ᱟᱞᱮ ᱫᱚᱞᱮ ᱨᱳᱥᱴ ᱮᱫ ᱢᱮᱭᱟ᱾ ᱠᱷᱩᱵ ᱮᱠᱫᱚᱢ ᱥᱟᱹᱫᱷᱩᱢ ᱥᱟᱡᱟᱜ ᱠᱟᱱᱟ ᱵᱟᱝ? ᱱᱮᱝᱴᱤ ᱜᱮ ᱱᱤᱰᱷᱤ ᱦᱚᱴᱟᱜ ᱠᱟᱛᱮᱢ ᱜᱤᱛᱤᱡ ᱵᱟᱲᱟᱭ ᱠᱟᱱ ᱛᱟᱦᱮᱱᱟ, ᱚᱱᱟ ᱫᱚᱢ ᱦᱤᱲᱤᱧ ᱠᱮᱫᱟ ᱠᱤ? ᱡᱚᱵᱟᱨ ᱤᱧ ᱨᱳᱥᱴ ᱢᱮ, ᱛᱚᱵᱟᱨ ᱚᱱᱟ ᱫᱚᱧ ᱠᱟᱛᱷᱟ ᱫᱚᱧ ᱢᱮᱱ ᱜᱮᱭᱟ᱾ ᱱᱤᱰᱷᱤ ᱦᱚᱴᱟᱜ ᱠᱟᱛᱮᱢ ᱜᱤᱛᱤᱡ ᱵᱟᱲᱟᱭ ᱠᱟᱱ ᱛᱟᱦᱮᱱᱟ, ᱱᱟᱥᱮᱱᱟᱜ ᱮᱢ ᱯᱷᱮᱢᱟᱥ ᱮᱱ ᱠᱷᱟᱡ ᱫᱚ ᱮᱴᱤᱴᱤᱭᱩᱰ ᱵᱟᱲᱦᱟᱣ ᱮᱱ ᱛᱟᱢᱟ᱾ ᱱᱮᱝᱴᱤ ᱜᱮ ᱡᱟᱦᱟᱸ ᱮᱴᱤᱴᱤᱭᱩᱰ ᱮᱢ ᱩᱫᱩᱜ ᱠᱚᱣᱟ ᱵᱟᱝ, ᱚᱱᱟ ᱱᱤᱰᱷᱤ ᱦᱚᱴᱟᱜ ᱵᱷᱤᱰᱤᱭᱳ ᱤᱭᱟᱹ ᱩᱫᱩᱜ ᱟᱠᱚᱣᱟ ᱡᱮ ᱪᱮᱫ ᱞᱮᱠᱟ ᱱᱤᱰᱷᱤ ᱦᱚᱴᱟᱜ ᱦᱟᱸᱰᱮ ᱱᱟᱰᱮᱢ ᱜᱤᱛᱤᱡ ᱵᱟᱲᱟᱭ ᱠᱟᱱ ᱛᱟᱦᱮᱸᱫ᱾ ᱢᱤᱫᱴᱮᱡ ᱮᱞᱵᱟᱢ ᱛᱩᱫ ᱮᱱ ᱛᱟᱢ ᱠᱷᱟᱡ ᱵᱟᱯᱨᱮ, ᱡᱮᱢᱚᱱ ᱯᱷᱟᱹᱠᱲᱟᱹᱜ ᱤᱭᱟᱹᱣᱟᱜ ᱢᱮ, ᱜᱚᱡᱟᱣᱟᱜ ᱢᱮ ᱞᱮᱠᱟᱢ ᱩᱰᱟᱹᱣ ᱵᱟᱲᱟᱭ ᱠᱟᱱᱟ᱾ ᱱᱤᱨᱞᱚᱡᱽᱡᱚ ᱜᱮ ᱱᱮᱜ ᱮ᱾ ᱟᱞᱮ ᱨᱳᱥᱴᱟᱨ ᱠᱚ ᱵᱟᱝ ᱮᱴᱟᱜ ᱯᱟᱵᱽᱞᱤᱠ ᱠᱚᱠᱚ ᱧᱮᱞᱮᱫ ᱛᱟᱢ ᱛᱮ ᱩᱱᱟᱹᱜ ᱪᱮᱛᱟᱱ ᱨᱮᱢ ᱫᱮᱡ ᱟᱠᱟᱱᱟ᱾ ᱵᱩᱡᱽ ᱠᱮᱫᱟᱢ? ᱩᱱᱠᱩ ᱡᱩᱫᱤ ᱧᱮᱞ ᱠᱚ ᱵᱚᱱᱫᱚᱭ ᱛᱟᱢᱟ ᱵᱟᱝ, ᱟᱨᱚ ᱞᱟᱛᱟᱨᱮᱢ ᱟᱬᱜᱚᱱᱟ᱾ ᱴᱷᱤᱠ ᱵᱚᱞᱮᱪᱷᱤᱥ᱾ ᱨᱟᱠᱟᱵ ᱠᱟᱛᱮ ᱡᱚᱞᱚ ᱧᱚᱜ ᱠᱟᱛᱮ ᱯᱮ, ᱢᱮᱫ ᱴᱷᱚᱠ ᱠᱟᱛᱮ ᱯᱮ, ᱳᱞᱟ ᱩᱴᱷᱟ ᱠᱚ᱾ ᱮᱵᱟᱨ ᱛᱮᱜᱮ ᱡᱩᱫᱤ ᱯᱮ ᱨᱳᱥᱴ ᱠᱟᱫᱤᱧᱟ ᱚᱲᱟᱜ 100 ᱵᱟᱨ ᱞᱮ ᱨᱳᱥᱴ ᱢᱮᱭᱟ, ᱮᱴᱟᱜ ᱠᱚ ᱟᱢ ᱠᱚ ᱨᱳᱥᱴ ᱢᱮ ᱵᱟᱝ ᱠᱚ ᱨᱳᱥᱴ ᱢᱮ, ᱤᱧ ᱫᱚᱧ ᱨᱳᱥᱴ ᱢᱮᱜᱮᱭᱟ᱾ 100 ᱵᱟᱨ, 1000 ᱵᱟᱨ ᱤᱧ ᱨᱳᱥᱴ ᱢᱮᱭᱟ᱾ ᱪᱮᱫ ᱮᱢ ᱪᱷᱤᱲᱟᱹᱣ ᱛᱟᱞᱮᱭᱟ ᱟᱢ? ᱦᱮᱸ? ᱱᱮᱝᱴᱤ ᱜᱮ ᱰᱷᱮᱝᱱᱟ ᱰᱷᱮᱝᱱᱟ ᱵᱷᱤᱰᱤᱭᱳᱢ ᱡᱩᱛ ᱠᱟᱛᱮ ᱞᱮ ᱨᱳᱥᱴ ᱜᱮᱭᱟ ᱛᱚ᱾ ᱵᱩᱞ ᱚᱱᱠᱟ ᱰᱷᱮᱢᱱᱤ ᱰᱷᱮᱢᱱᱤ ᱵᱷᱤᱰᱤᱭᱳᱢ ᱡᱩᱛᱟ ᱟᱨ ᱢᱮᱱᱟ ᱟᱞᱚᱯᱮ ᱨᱳᱥᱴᱤᱧᱟ, ᱚᱱᱟ ᱫᱚ ᱵᱟᱝ ᱦᱩᱭᱩᱜᱼᱟ᱾ ᱟᱢ ᱫᱚ ᱪᱮᱫ ᱮᱢ ᱢᱮᱱᱫᱟ, ᱱᱚᱝᱠᱟ ᱰᱷᱮᱢᱱᱟ ᱰᱷᱮᱢᱱᱟ ᱵᱷᱤᱰᱤᱭᱳᱢ ᱡᱩᱛᱟ ᱟᱨ ᱵᱩᱞᱩ ᱨᱮ ᱫᱩᱲᱩᱵ ᱠᱟᱛᱮ ᱠᱚ ᱪᱚᱜ ᱟᱢᱟ ᱥᱮ ᱪᱮᱛᱟ? ᱱᱮᱝᱴᱤ ᱜᱮ ᱱᱮᱜ ᱮᱢ, ᱤᱧ ᱫᱚ ᱚᱱᱟ ᱫᱚ ᱵᱟᱝ ᱠᱟᱱ ᱛᱤᱧᱟᱹ᱾ ᱰᱷᱮᱢᱱᱟ ᱰᱷᱮᱢᱱᱟ ᱵᱷᱤᱰᱤᱭᱳᱢ ᱡᱩᱛ ᱠᱟᱛᱮ ᱤᱧ ᱫᱚᱧ ᱨᱳᱥᱴ ᱢᱮᱜᱮᱭᱟ, ᱵᱩᱡᱽ? কথা কি ক্লিয়ার না ভেজাল আছে? ᱠᱟᱫᱤᱧᱟ, ᱚᱲᱟᱜ ᱪᱟᱠᱟ ᱛᱤᱧ ᱞᱮᱵᱮᱫ ᱦᱚᱴᱚ ᱠᱟᱜ ᱯᱮ᱾ ᱥᱩᱭᱟᱹᱨᱮᱨ ᱵᱟᱪᱪᱟ᱾ ᱥᱟᱹᱨᱤᱱᱟᱜ ᱩᱱᱟᱹᱜ ᱦᱤᱢᱢᱚᱛ ᱛᱟᱢ? ᱦᱮᱡ ᱞᱟᱜᱟᱜ ᱢᱮᱥᱮ ᱚᱲᱟᱜ ᱨᱮ, ᱦᱮᱡ ᱠᱟᱛᱮ ᱞᱮᱵᱮᱫ ᱞᱟᱜᱟ ᱞᱟᱢ ᱪᱮᱫ ᱞᱮᱠᱟ ᱤᱭᱟᱹ ᱫᱚᱢ ᱦᱮᱱᱟᱜ ᱛᱟᱢᱟ᱾ ᱟᱞᱮᱭᱟᱜ ᱚᱲᱟᱜ ᱨᱮ ᱦᱮᱡ ᱠᱟᱛᱮᱢ ᱞᱮᱵᱮᱫ ᱞᱮᱭᱟ, ᱦᱮᱡ ᱠᱟᱛᱮ ᱟᱢ ᱜᱮᱞᱮ ᱴᱟᱯᱟ ᱴᱩᱯᱤ ᱧᱮᱞᱟᱢ, ᱯᱨᱮᱜᱱᱮᱱᱴ ᱠᱟᱛᱮ ᱞᱮ ᱤᱭᱟᱹ ᱢᱮᱭᱟ, ᱵᱟᱹᱜᱤᱭᱟᱢ ᱟᱞᱮ᱾ ᱛᱚᱠᱷᱚᱱ ᱟᱨ ᱜᱤᱫᱽᱨᱟᱹ ᱤᱭᱟᱹ ᱠᱟᱛᱮ ᱤᱭᱟᱹ ᱵᱟᱲᱟᱭᱟ, ᱯᱟᱹᱣᱨᱟᱹ ᱧᱩ ᱠᱟᱛᱮ ᱦᱟᱸᱰᱮᱢ ᱜᱤᱛᱤᱡ ᱵᱟᱲᱟᱭᱟ, ᱯᱟᱹᱣᱨᱟᱹ ᱧᱩ ᱠᱟᱛᱮ ᱟᱨ ᱜᱤᱫᱽᱨᱟᱹ ᱦᱚᱸ ᱦᱮᱣ ᱠᱟᱛᱮ᱾ ᱱᱟᱹᱝᱴᱤ ᱜᱮ ᱱᱮ ᱮᱢ᱾ বলেন কি? ᱨᱳᱥᱴᱟᱨ ᱠᱚ ᱤᱭᱟᱹ ᱞᱮᱵᱮᱫ ᱥᱟᱱᱟᱭᱮᱫ ᱢᱮᱭᱟ, ᱮᱢᱚᱱ ᱞᱮ ᱛᱮᱲ ᱯᱨᱮᱜᱱᱮᱱᱴ ᱢᱮᱭᱟ ᱵᱟᱝ, ᱛᱚᱠᱷᱚᱱᱮᱢ ᱵᱩᱡᱟ ᱠᱚᱛᱚ ᱫᱷᱟᱱᱮ ᱠᱚᱛᱚ ᱪᱟᱞ᱾ ᱱᱟᱹᱝᱴᱤ ᱜᱮ ᱱᱮ, ᱱᱚᱝᱠᱟ ᱜᱮ ᱤᱭᱟᱹᱣᱟᱜ ᱵᱟᱢ ᱥᱟᱦᱟᱣ ᱫᱟᱲᱮᱭᱟᱜ ᱠᱟᱱᱟ, ᱟᱞᱮᱭᱟᱜ ᱨᱳᱥᱴᱟᱨ ᱜᱮ ᱵᱟᱢ ᱥᱟᱦᱟᱣ ᱫᱟᱲᱮᱭᱟᱜ ᱠᱟᱱᱟ, ᱟᱨ ᱟᱞᱮᱭᱟᱜ ᱞᱟᱛᱟᱨ ᱨᱮᱭᱟᱜ ᱠᱚᱞᱟ ᱜᱮᱢ ᱥᱟᱦᱟᱣ ᱫᱟᱲᱮᱭᱟᱜᱼᱟ? ᱱᱟᱹᱝᱴᱤ ᱜᱮ ᱱᱮ, ᱛᱷᱚᱲᱟ ᱵᱷᱮᱵᱮ ᱪᱤᱱᱛᱮ ᱠᱟᱛᱷᱟ ᱢᱮᱱ ᱢᱮ, ᱵᱩᱡᱽ? ᱵᱟᱝᱠᱷᱟᱱ ᱮᱢᱚᱱ ᱞᱮ ᱴᱟᱯᱟᱴᱚᱯ ᱢᱮᱭᱟ ᱵᱟᱝ, ᱯᱨᱮᱜᱱᱮᱱᱴ ᱠᱟᱛᱮ ᱞᱮ ᱟᱲᱟᱜ ᱜᱚᱫ ᱠᱟᱢᱟ, ᱵᱩᱡᱽ? ᱱᱚᱣᱟ ᱫᱷᱮᱭᱟᱱ ᱨᱮ ᱫᱚᱦᱚ ᱠᱟᱢ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱱᱩᱭ ᱰᱷᱤᱢᱱᱤ ᱫᱚ ᱛᱤᱱᱟᱹᱜ ᱮᱢ ᱨᱳᱥᱴᱮᱭᱟ, ᱨᱳᱥᱴ ᱨᱳᱥᱴ ᱛᱮᱜᱮ ᱟᱢᱮᱢ ᱞᱟᱡᱟᱣ ᱯᱟᱲᱟᱜᱼᱟ, ᱮᱱᱦᱚᱸ ᱱᱩᱭ ᱫᱚ ᱵᱟᱭ ᱥᱩᱫᱷᱨᱟᱹᱜᱼᱟ᱾ ᱟᱨ ᱡᱩᱫᱤ ᱠᱷᱟᱨᱟᱯ ᱠᱷᱟᱨᱟᱯ ᱵᱷᱤᱰᱤᱭᱳᱭ ᱟᱹᱜᱩᱭᱟ ᱵᱟᱝ, ᱛᱚ ᱤᱧ ᱫᱚ ᱟᱨᱚᱧ ᱨᱳᱥᱴᱮᱭᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ, ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱨᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱨᱮ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾